ᱫᱟᱭᱟᱱᱟ ᱥᱤᱨᱡᱚᱱ ᱥᱚᱱᱟ ᱟᱢᱤᱨᱤᱛ᱾ ᱵᱷᱟᱨᱚᱛ ᱡᱟᱠᱟᱛ ᱥᱟᱱᱛᱟᱲ ᱚᱞᱚᱱᱤᱭᱟᱹ ᱜᱟᱶᱛᱟ ᱟᱨ ᱵᱟᱝ ᱡᱟᱦᱮᱨ ᱜᱟᱲ ᱠᱩᱢᱩᱴ ᱠᱚᱨᱚᱱᱰᱤᱭᱟᱹ ᱡᱟᱢᱥᱮᱫᱽᱯᱩᱨ ᱦᱚᱛᱮᱛᱮ ᱥᱟᱯᱲᱟᱣ ᱟᱠᱟᱱ ᱚᱞᱪᱤᱠᱤ ᱥᱤᱨᱡᱚᱱ ᱨᱮᱱᱟᱜ 100 ᱥᱮᱨᱢᱟ ᱢᱟᱱᱟᱣ ᱟᱠᱷᱲᱟ ᱨᱮᱱᱟᱜ ᱢᱩᱲᱭᱟᱹᱣ ᱟᱠᱷᱲᱟ ᱨᱮ ᱢᱟᱹᱱ ᱢᱟᱹᱪᱤ ᱨᱮ ᱫᱩᱲᱩᱵ ᱟᱠᱟᱱ ᱡᱷᱟᱨᱠᱷᱚᱸᱰ ᱯᱚᱱᱚᱛ ᱨᱤᱱᱤᱡ ᱜᱚᱵᱷᱚᱨᱱᱚᱨ ᱥᱨᱤ ᱥᱚᱱᱛᱳᱥ ᱠᱩᱢᱟᱨ ᱜᱟᱝᱜᱣᱟᱨ ᱡᱤ, ᱥᱤᱨᱟᱹ ᱢᱚᱱᱛᱨᱤ ᱢᱟᱹᱱ ᱦᱮᱢᱚᱱᱛ ᱥᱚᱨᱮᱱ ᱜᱚᱢᱠᱮ, ᱥᱨᱤ ᱠᱟᱲᱤᱯᱚᱫ ᱥᱚᱨᱮᱱ, MP Lok Sabha Jhargram, Shri Lakshman Kisku, President All India Santali Writers Association, Shri C R Majhi, President ᱡᱟᱦᱮᱨ ᱛᱷᱟᱱ ᱠᱚᱢᱤᱴᱤ, ᱵᱷᱟᱨᱚᱛ ᱡᱟᱠᱟᱛ ᱥᱟᱱᱛᱟᱲᱤ ᱚᱞᱚᱱᱤᱭᱟᱹ ᱜᱟᱶᱛᱟ ᱟᱨ ᱡᱟᱦᱮᱨ ᱛᱷᱟᱱ ᱠᱚᱢᱤᱴᱤ ᱨᱮᱱ ᱥᱟᱱᱟᱢ ᱥᱚᱦᱮᱫ ᱠᱚ, ᱢᱟᱱᱛᱟᱱ ᱢᱟᱱᱛᱟᱹᱱᱤ ᱠᱚ, ᱳᱰᱤᱥᱟ, ᱡᱷᱟᱨᱠᱷᱚᱸᱰ, ᱵᱤᱦᱟᱨ, ᱵᱮᱝᱜᱚᱞ, ᱟᱥᱟᱢ ᱟᱨ ᱵᱟᱝ ᱵᱷᱟᱨᱚᱛ ᱵᱟᱦᱟᱨᱤ ᱨᱤᱱ ᱢᱟᱱᱛᱟᱱ ᱟᱨ ᱢᱟᱱᱛᱟᱹᱱᱤ ᱠᱚ ᱦᱮᱡ ᱟᱠᱟᱱ ᱡᱚᱛᱚ ᱠᱚᱜᱮ ᱤᱧᱟᱹᱜ ᱞᱟᱥᱟᱬᱦᱮᱫ ᱡᱚᱦᱟᱨ᱾ ᱱᱚᱰᱮ ᱦᱤᱡᱩᱜ ᱢᱟᱲᱟᱝ ᱨᱮ ᱡᱟᱦᱮᱨ ᱟᱭᱳ ᱢᱟᱨᱟᱝ ᱵᱩᱨᱩ ᱛᱤᱠᱤᱱᱟᱜ ᱯᱟᱸᱡᱟ ᱯᱚᱨᱟᱭᱱᱤ ᱨᱮ ᱡᱮᱛᱮ ᱜᱮᱵᱚᱱ ᱡᱚᱦᱟᱨ ᱠᱮᱜᱼᱟ, ᱤᱧ ᱦᱚᱧ ᱡᱚᱦᱟᱨ ᱠᱮᱜᱼᱟ᱾ ᱟᱨ ᱯᱟᱹᱨᱥᱤ ᱥᱤᱨᱡᱚᱱᱤᱭᱟᱹ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱢᱩᱴᱷᱟᱹᱱ ᱨᱮᱦᱚᱸ ᱵᱟᱦᱟ ᱢᱟᱞᱟᱧ ᱟᱨᱟᱣ ᱠᱮᱜᱼᱟ, ᱟᱯᱮ ᱦᱚᱸᱯᱮ ᱟᱨᱟᱣ ᱞᱮᱫᱟ᱾ ᱟᱵᱚ ᱡᱮᱛᱮ ᱜᱮᱵᱚᱱ ᱢᱟᱲᱟᱝᱟ ᱵᱟᱲᱟᱭᱟ ᱡᱮ ᱟᱵᱚ ᱛᱮᱦᱮᱧ ᱡᱟᱦᱟᱸ ᱴᱷᱟᱶ ᱨᱮ ᱥᱟᱱᱛᱟᱲ ᱡᱟᱹᱛᱤ ᱨᱮ ᱡᱚᱱᱚᱢ ᱠᱟᱛᱮᱫ ᱢᱤᱫ ᱵᱟᱨ ᱴᱷᱟᱶ, ᱢᱤᱫ ᱵᱟᱨ ᱡᱟᱸᱜᱟ ᱢᱟᱲᱟᱝ ᱛᱮᱵᱚ ᱪᱟᱞᱟᱣ ᱟᱠᱟᱱᱟ, ᱩᱱᱠᱩ ᱞᱟᱹᱜᱤᱫ ᱛᱮᱫᱚ ᱡᱟᱦᱮᱨ ᱟᱭᱳ, ᱢᱟᱨᱟᱝ ᱵᱩᱨᱩ, ᱞᱤᱴᱟᱹ ᱠᱚ, ᱢᱚᱬᱮ ᱠᱚ, ᱵᱚᱸᱜᱟ ᱵᱩᱨᱩ ᱠᱚᱣᱟᱜ ᱛᱷᱩᱢ ᱢᱮᱱᱟᱜᱼᱟ, ᱟᱹᱥᱤᱥ ᱢᱮᱱᱟᱜᱼᱟ᱾ ᱥᱮᱫᱟᱭ ᱜᱤᱫᱽᱨᱟᱹ ᱫᱷᱟᱨᱟ ᱨᱮ, ᱰᱷᱮᱨ ᱥᱮᱬᱟ ᱫᱚ ᱵᱟᱝᱟ, ᱱᱮᱦᱚᱨᱤᱧ ᱪᱮᱫ ᱞᱮᱜᱼᱟ᱾ ᱱᱮᱦᱚᱨ ᱫᱚᱧ ᱦᱤᱲᱤᱧ ᱪᱟᱵᱟ ᱠᱮᱜᱼᱟ, ᱵᱟᱨ ᱯᱮ ᱵᱚᱫᱤᱧ ᱩᱭᱦᱟᱹᱨ ᱟᱠᱟᱫᱼᱟ ᱡᱟᱦᱮᱨ ᱟᱭᱳᱣᱟᱜ ᱧᱩᱛᱩᱢ ᱛᱮ᱾ ᱟᱫᱚ ᱚᱱᱟ ᱱᱮᱦᱚᱨ ᱜᱤᱧ ᱱᱮᱦᱚᱨᱟ, ᱤᱱᱟᱹ ᱢᱮᱱᱛᱮ ᱤᱧᱟᱹᱜ ᱨᱚᱲᱤᱧ ᱮᱦᱚᱵᱟ᱾ ᱫᱟᱭᱟᱱᱟ ᱥᱤᱨᱤᱡᱚᱱ ᱥᱚᱱᱟ ᱟᱢᱤᱨᱤᱛᱤ ᱱᱟᱢᱜᱮ ᱱᱟᱭᱚ ᱜᱚ ᱫᱷᱟᱹᱨᱛᱤ ᱱᱮᱨᱟ ᱫᱚ᱾ ᱱᱟᱢᱜᱮ ᱥᱤᱨᱤᱡᱚᱱ ᱯᱟᱲᱚᱠ ᱫᱟᱲᱮ ᱱᱟᱢᱜᱮ ᱱᱟᱭᱚ ᱜᱚ ᱡᱟᱦᱮᱨ ᱱᱮᱨᱟ ᱫᱚ᱾ ᱱᱟᱢᱟ ᱯᱟᱸᱡᱟ ᱯᱚᱨᱟᱭᱱᱤ ᱨᱮ ᱛᱟᱣᱟ ᱛᱟᱨᱟᱥᱤᱧ ᱨᱟ ᱱᱮᱦᱚᱨ᱾ ᱱᱮᱦᱚᱨ ᱛᱤᱧ ᱫᱮ ᱥᱮᱯᱮᱧ ᱨᱟᱠᱟᱵᱟ ᱢᱮ᱾ ᱟᱭᱳ ᱱᱮᱦᱚᱨ ᱛᱤᱧ ᱫᱮ ᱥᱮᱯᱮᱧ ᱨᱟᱠᱟᱵᱟ ᱢᱮ᱾ ᱵᱚᱸᱜᱟ ᱥᱤᱨᱤᱡᱚᱱ ᱥᱟᱨᱮ ᱢᱮ ᱪᱟᱞᱟ ᱡᱚᱛᱚ ᱠᱩᱭ ᱫᱩᱠ ᱫᱮᱭᱟᱭ᱾ ᱟᱢᱜᱮ ᱥᱤᱨᱤᱡᱚᱱ ᱛᱚᱣᱟ ᱫᱟᱨᱮ ᱡᱚᱛᱚ ᱠᱩᱭ ᱥᱮᱯᱮᱧ ᱨᱟᱠᱟᱵᱤ᱾ ᱫᱮᱜᱚ ᱱᱟᱭᱚ ᱜᱚᱦᱚᱨ ᱞᱟᱹᱭ ᱢᱮ ᱜᱮᱭᱟᱱ ᱨᱟᱯᱟᱫᱮ ᱛᱮᱨᱟᱝ ᱟᱹᱧ ᱢᱮ᱾ ᱧᱩᱛᱟᱹᱛ ᱛᱷᱚᱨ ᱛᱤᱧ ᱟᱨᱥᱟᱞᱟ ᱢᱟᱨᱥᱟᱞᱟ ᱢᱮ᱾ ᱫᱮᱜᱚ ᱱᱟᱭᱚ ᱜᱚᱦᱚᱨ ᱞᱟᱹᱭ ᱢᱮ ᱜᱮᱭᱟᱱ ᱨᱟᱯᱟᱫᱮ ᱛᱮᱨᱟᱝ ᱟᱹᱧ ᱢᱮ᱾ ᱧᱩᱛᱟᱹᱛ ᱛᱷᱚᱨ ᱛᱤᱧ ᱟᱨᱥᱟᱞᱟ ᱢᱟᱨᱥᱟᱞᱟ ᱢᱮ᱾ ᱡᱚᱦᱟᱨ ᱡᱚᱦᱟᱨ ᱡᱟᱦᱮᱨ ᱱᱮᱨᱟ ᱱᱟᱢᱜᱮ ᱱᱟᱭᱚ ᱜᱚ ᱥᱚᱨᱚᱥᱚᱛᱤ ᱫᱚ᱾ ᱟᱢᱜᱮ ᱮᱱᱟᱭᱳ ᱜᱚ ᱞᱚᱦᱟ ᱞᱩᱛᱤᱱ, ᱟᱢᱜᱮ ᱱᱟᱭᱳ ᱜᱚ ᱵᱚᱜᱚ ᱵᱩᱛᱤ ᱫᱚ᱾ ᱫᱮᱥᱮ ᱥᱚᱱᱚᱛ ᱛᱟᱨᱟᱥ ᱛᱤᱨᱯᱤᱭᱟᱹᱧ ᱢᱮ, ᱡᱚᱞᱚᱱ ᱡᱤᱣᱤ ᱨᱟᱲᱮᱡᱮ ᱛᱤᱧ ᱢᱮ᱾ ᱡᱤᱣᱤ ᱦᱚᱲᱢᱚ ᱞᱟᱥᱟᱬᱦᱮᱫᱚᱜ ᱢᱟ᱾ ᱫᱮᱥᱮ ᱥᱚᱱᱚᱛ ᱛᱟᱨᱟᱥ ᱛᱤᱨᱯᱤᱭᱟᱹᱧ ᱢᱮ, ᱡᱚᱞᱚᱱ ᱡᱤᱣᱤ ᱨᱟᱲᱮᱡᱮ ᱛᱤᱧ ᱢᱮ᱾ ᱡᱤᱣᱤ ᱦᱚᱲᱢᱚ ᱞᱟᱥᱟᱬᱦᱮᱫᱚᱜ ᱢᱟ᱾ ᱫᱮᱥᱮ ᱥᱚᱱᱚᱛ ᱛᱟᱨᱟᱥ ᱛᱤᱨᱯᱤᱭᱟᱹᱧ ᱢᱮ, ᱡᱚᱞᱚᱱ ᱡᱤᱣᱤ ᱨᱟᱲᱮᱡᱮ ᱛᱤᱧ ᱢᱮ᱾ ᱡᱤᱣᱤ ᱦᱚᱲᱢᱚ ᱞᱟᱥᱟᱬᱦᱮᱫᱚᱜ ᱢᱟ᱾ ᱡᱚᱦᱟᱨ ᱜᱮ᱾ ᱛᱮᱦᱮᱧ ᱯᱟᱹᱨᱥᱤ ᱢᱟᱦᱟ ᱟᱹᱦᱤᱵᱟᱹᱦᱤ ᱨᱮ ᱟᱨ ᱚᱞ ᱪᱤᱠᱤ ᱞᱤᱯᱤ ᱨᱮᱱᱟᱜ 100 ᱥᱮᱨᱢᱟ ᱢᱟᱱᱟᱣ ᱟᱠᱷᱲᱟ ᱨᱮ ᱥᱮᱞᱮᱫ ᱟᱠᱟᱱ ᱡᱚᱛᱚ ᱵᱚᱭᱦᱟ ᱠᱚ ᱟᱹᱰᱤ ᱟᱹᱰᱤ ᱥᱟᱨᱦᱟᱣ᱾ ᱤᱧ ᱦᱚᱸ ᱟᱯᱮ ᱠᱚ ᱛᱟᱞᱟᱨᱮ ᱥᱮᱞᱮᱫ ᱠᱟᱛᱮ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱛᱮᱦᱮᱧ ᱥᱟᱨᱦᱟᱣᱤᱧ ᱮᱢᱟ ᱠᱚᱣᱟ ᱚᱞ ᱤᱱᱰᱤᱭᱟ ᱨᱟᱭᱴᱟᱨ ᱮᱥᱳᱥᱤᱭᱮᱥᱚᱱ ᱟᱨ ᱵᱟᱝ ᱡᱟᱦᱮᱨ ᱜᱟᱲ ᱛᱷᱟᱱ ᱨᱤᱱ ᱠᱚᱨᱚᱱᱰᱤᱭᱟᱹ ᱨᱤᱱ ᱵᱚᱭᱦᱟ ᱠᱚ ᱢᱤᱥᱤ ᱠᱚ᱾ ᱟᱵᱚ ᱱᱚᱰᱮ 100 ᱥᱮᱨᱢᱟ ᱢᱟᱱᱟᱣ ᱞᱟᱹᱜᱤᱫ ᱠᱚ ᱫᱩ ᱫᱮᱞᱟ ᱟᱠᱟᱫ ᱵᱚᱱᱟ᱾ ᱤᱧ ᱡᱟᱦᱟᱸ ᱛᱤᱧ ᱵᱟᱲᱟᱭ ᱠᱮᱜᱼᱟ, ᱱᱚᱣᱟ ᱢᱤᱫ ᱦᱟᱯᱛᱟ ᱱᱚᱣᱟ ᱥᱮᱢᱞᱮᱫ ᱫᱚ, ᱱᱚᱣᱟ ᱢᱤᱫᱩᱱ ᱫᱚ ᱪᱟᱹᱞᱩ ᱟᱠᱟᱱᱟ, ᱛᱮᱦᱮᱧ ᱫᱚ ᱢᱩᱪᱟᱹᱫ ᱵᱮᱲᱟ ᱠᱟᱱᱟ᱾ ᱤᱧ ᱨᱟᱹᱥᱠᱟᱹᱧ ᱵᱩᱡᱷᱟᱹᱣᱟ ᱡᱮ ᱨᱟᱭᱴᱟᱨᱥ ᱮᱥᱳᱥᱤᱭᱮᱥᱚᱱ ᱨᱤᱱ ᱡᱟᱦᱟᱸ ᱜᱮ ᱨᱟᱭᱴᱟᱨᱥ ᱠᱚ ᱛᱟᱵᱚ ᱢᱮᱱᱟᱜ ᱠᱚᱣᱟ, ᱩᱱᱠᱩ ᱟᱹᱰᱤ ᱠᱩᱨᱩᱢᱩᱴᱩ ᱠᱚ ᱪᱷᱩᱴᱟᱹᱣ ᱟᱠᱟᱱᱟ ᱟᱵᱚᱣᱟᱜ ᱚᱞᱪᱤᱠᱤ ᱪᱷᱟᱨᱟᱣ ᱞᱟᱹᱜᱤᱫ᱾ ᱟᱨ ᱚᱞᱪᱤᱠᱤ ᱦᱚᱛᱮᱛᱮ ᱟᱵᱚᱣᱟᱜ ᱥᱟᱱᱛᱟᱲ ᱥᱚᱢᱟᱡᱽ ᱨᱮᱭᱟᱜ, ᱥᱟᱱᱛᱟᱲ ᱡᱟᱹᱛᱤ ᱨᱮᱭᱟᱜ ᱩᱛᱱᱟᱹᱣ ᱞᱟᱹᱜᱤᱫ, ᱥᱟᱱᱛᱟᱲ ᱡᱟᱹᱛᱤ ᱨᱮᱭᱟᱜ ᱟᱭᱰᱮᱱᱴᱤᱴᱤ, ᱯᱨᱟᱭᱤᱰᱱᱮᱥ, ᱮᱠᱡᱤᱥᱴᱮᱱᱥᱤ ᱟᱨ ᱵᱟᱝ ᱥᱮᱞᱯᱷ ᱨᱮᱥᱯᱮᱠᱴ ᱵᱟᱲᱦᱟᱣ ᱞᱟᱹᱜᱤᱫ ᱛᱮ ᱟᱹᱰᱤ ᱠᱩᱨᱩᱢᱩᱴᱩ ᱠᱚ ᱪᱷᱩᱴᱟᱹᱣ ᱟᱠᱟᱱᱟ᱾ ᱱᱤᱭᱟᱹ ᱫᱷᱟᱣ ᱢᱟ 100 ᱥᱮᱨᱢᱟ ᱯᱩᱨᱟᱹᱣᱮᱱᱟ, ᱞᱮᱠᱤᱱ ᱦᱟᱨ ᱥᱟᱞ ᱡᱮᱛᱮ ᱥᱮᱨᱢᱟ ᱜᱮ ᱛᱤᱱ ᱵᱟᱝ ᱳᱰᱤᱥᱟ ᱨᱮ, ᱚᱠᱟ ᱡᱚᱦᱚᱜ ᱟᱥᱟᱢ ᱨᱮ, ᱚᱠᱟ ᱡᱚᱦᱚᱜ ᱵᱮᱝᱜᱚᱞ ᱨᱮ, ᱚᱠᱟ ᱡᱚᱦᱚᱜ ᱦᱟᱸᱰᱮ ᱱᱟᱰᱮ ᱟᱠᱚᱣᱟᱜ ᱯᱟᱹᱨᱥᱤ ᱢᱟᱦᱟ ᱠᱚ ᱢᱟᱱᱟᱣᱮᱫᱼᱟ᱾ ᱟᱨ ᱵᱟᱝ ᱨᱟᱭᱴᱟᱨᱥ ᱮᱥᱳᱥᱤᱭᱮᱥᱚᱱ ᱨᱮᱭᱟᱜ ᱢᱤᱫᱩᱱ ᱠᱚ ᱫᱚᱦᱚᱭᱮᱫᱼᱟ᱾ ᱤᱧ ᱵᱟᱰᱟᱭᱟᱹᱧ ᱱᱩᱠᱩ ᱵᱚᱭᱦᱟ ᱠᱚᱫᱚ ᱟᱹᱰᱤ ᱟᱹᱰᱤ ᱠᱟᱹᱢᱤ ᱨᱮ, ᱥᱚᱨᱠᱟᱨᱤ ᱨᱮᱭᱟᱜ ᱠᱟᱹᱢᱤ ᱦᱚᱨᱟ ᱨᱮ ᱢᱮᱱᱟᱜ ᱠᱚᱣᱟ ᱟᱫᱷᱟᱱ ᱠᱚᱫᱚ᱾ ᱮᱱ ᱨᱮᱦᱚᱸ ᱜᱮ ᱚᱠᱛᱚ ᱨᱮᱡ ᱠᱟᱛᱮ, ᱟᱠᱚᱣᱟᱜ ᱠᱟᱹᱢᱤ ᱠᱷᱚᱱᱟᱜ ᱚᱠᱛᱚ ᱨᱮᱡ ᱠᱟᱛᱮ ᱡᱮ ᱱᱚᱣᱟ ᱥᱟᱶᱛᱟ ᱞᱟᱹᱜᱤᱫ ᱠᱚ ᱠᱟᱹᱢᱤᱭᱟ, ᱥᱟᱶᱛᱟ ᱩᱛᱷᱟᱹᱱ ᱞᱟᱹᱜᱤᱫ, ᱚᱞ ᱪᱤᱠᱤ ᱟᱨᱦᱚᱸ ᱞᱟᱦᱟᱭ ᱞᱟᱹᱜᱤᱫ ᱠᱚ ᱩᱭᱦᱟᱹᱨᱮᱜᱼᱟ, ᱚᱱᱟ ᱢᱮᱱᱛᱮ ᱟᱹᱰᱤ ᱟᱹᱰᱤᱧ ᱥᱟᱨᱦᱟᱣ ᱠᱚᱣᱟ᱾ ᱛᱮᱦᱮᱧ ᱚᱞ ᱪᱤᱠᱤ ᱡᱟᱦᱟᱸ ᱠᱤᱱ ᱩᱛᱱᱟᱹᱣ ᱠᱮᱜᱼᱟ ᱜᱩᱨᱩ ᱜᱚᱢᱠᱮ ᱛᱤᱠᱤᱱ, ᱩᱱᱠᱤᱱᱟᱜ ᱠᱟᱹᱢᱤ ᱦᱚᱨᱟ ᱟᱨ ᱜᱮ ᱢᱟᱲᱟᱝ ᱞᱟᱹᱜᱤᱫ ᱠᱷᱟᱱ ᱫᱚ ᱡᱮᱛᱮ ᱦᱚᱲᱟᱜ ᱡᱚ ᱠᱩᱨᱩᱢᱩᱴᱩ, ᱱᱚᱣᱟ ᱡᱚᱛᱚ ᱦᱚᱲᱟᱜ ᱠᱩᱨᱩᱢᱩᱴᱩ ᱫᱚ ᱠᱮᱵᱚᱞ ᱚᱞᱪᱤᱠᱤ ᱢᱟᱱᱚᱛ ᱫᱚ ᱵᱟᱝ ᱠᱟᱱᱟ, ᱩᱛᱱᱟᱹᱣ ᱫᱚ ᱵᱟᱝ ᱠᱟᱱᱟ᱾ ᱱᱚᱣᱟ ᱫᱚ ᱚᱞᱪᱤᱠᱤ ᱠᱮᱴᱮᱡ ᱵᱟᱝ ᱫᱚᱲᱦᱚ ᱨᱮᱭᱟᱜ ᱢᱟᱱᱚᱛ ᱠᱟᱱᱟ᱾ ᱛᱮᱦᱮᱧ ᱟᱵᱚ ᱡᱚᱛᱚ ᱦᱚᱲ ᱜᱮᱵᱚᱱ ᱵᱟᱲᱟᱭᱟ ᱡᱮ ᱪᱟᱞᱟᱣᱮᱱ ᱦᱟᱯᱛᱟ ᱰᱤᱥᱮᱢᱵᱚᱨ 25 ᱨᱮ ᱡᱟᱦᱟᱸ ᱛᱤᱱ ᱦᱤᱞᱳᱜ ᱚᱴᱚᱞ ᱵᱤᱦᱟᱨᱤ ᱵᱟᱡᱽᱯᱮᱭᱤ ᱛᱤᱠᱤᱱᱟᱜ ᱡᱟᱱᱟᱢ ᱢᱟᱦᱟ ᱛᱟᱦᱮᱸ ᱠᱟᱱᱟ᱾ ᱩᱱᱠᱤᱱ ᱦᱚᱸ 100 ᱥᱮᱨᱢᱟ ᱡᱟᱱᱟᱢ ᱢᱟᱦᱟ ᱩᱱᱠᱤᱱᱟᱜ ᱦᱚᱸ ᱢᱟᱱᱟᱣ ᱦᱩᱭᱩᱜ ᱠᱟᱱ ᱛᱟᱦᱮᱸᱫ᱾ ᱟᱨ ᱵᱟᱝ ᱟᱵᱚᱣᱟᱜ ᱦᱚᱸ ᱚᱞᱪᱤᱠᱤ ᱨᱮᱭᱟᱜ 100 ᱥᱮᱨᱢᱟ ᱱᱤᱛᱚᱜ ᱰᱤᱥᱮᱢᱵᱚᱨ ᱨᱮ ᱯᱟᱞᱮ ᱱᱚᱣᱟ ᱫᱚ ᱢᱩᱪᱟᱹᱫ ᱮᱱᱟ, ᱢᱤᱫ ᱥᱮᱨᱢᱟ ᱢᱟᱲᱟᱝ ᱠᱷᱚᱱ ᱮᱦᱚᱵ ᱟᱠᱟᱱᱟ᱾ ᱚᱱᱠᱟᱱ ᱵᱮᱲᱟ ᱨᱮ ᱥᱚᱝᱵᱤᱫᱷᱟᱱ ᱚᱞᱪᱤᱠᱤ ᱛᱮ ᱚᱞ ᱩᱛᱱᱟᱹᱣ ᱮᱱᱟ᱾ ᱚᱞ ᱩᱛᱱᱟᱹᱣ ᱫᱚ ᱚᱱᱟ ᱦᱚᱸ ᱢᱤᱫᱴᱟᱝ ᱜᱮ ᱟᱵᱚᱣᱟᱜ ᱥᱟᱱᱛᱟᱲ ᱥᱚᱢᱟᱡᱽ ᱢᱟᱲᱟᱝ ᱨᱮᱭᱟᱜ ᱢᱤᱫᱴᱟᱝ ᱯᱮᱡᱽ, ᱢᱤᱫᱴᱟᱝ ᱯᱷᱚᱨᱫᱚ ᱠᱟᱱᱟ, ᱫᱚᱲᱦᱚ ᱨᱮᱭᱟᱜ ᱵᱟᱝ ᱠᱮᱴᱮᱡ ᱨᱮᱭᱟᱜ᱾ ᱚᱱᱟ ᱢᱮᱱᱛᱮ Department Law and Justice Minister ᱩᱱᱠᱤᱱᱤᱧ ᱢᱮᱛᱟᱫ ᱠᱤᱱᱟ, ᱟᱵᱚ ᱥᱟᱱᱛᱟᱲ ᱦᱚᱸ ᱦᱩᱭᱩᱜ ᱫᱚᱨᱠᱟᱨ ᱜᱮ᱾ ᱪᱮᱠᱟᱛᱮ 8 ᱥᱤᱰᱩᱞ ᱨᱮ ᱟᱵᱚᱣᱟᱜ ᱥᱟᱱᱛᱟᱲ ᱚᱞᱪᱤᱠᱤ ᱥᱮᱞᱮᱫ ᱟᱠᱟᱱᱟ᱾ ᱛᱚ 8 ᱥᱤᱰᱩᱞ ᱨᱮ ᱡᱟᱦᱟᱸ ᱛᱤᱱᱟᱹᱜ ᱟᱵᱚᱣᱟᱜ ᱮᱴᱟᱜ ᱯᱟᱹᱨᱥᱤ ᱠᱚ ᱢᱮᱱᱟᱜᱼᱟ, ᱱᱚᱣᱟ ᱦᱚᱸ ᱦᱩᱭᱩᱜ ᱫᱚᱨᱠᱟᱨ ᱜᱮ᱾ ᱱᱚᱣᱟ ᱦᱚᱸ ᱥᱚᱝᱵᱤᱫᱷᱟᱱ ᱪᱤᱠᱟᱹᱛᱮ ᱟᱵᱚᱱ ᱵᱟᱲᱟᱭᱟ, ᱟᱵᱚᱣᱟᱜ ᱯᱟᱹᱨᱥᱤ ᱛᱮ ᱟᱹᱰᱤ ᱦᱚᱲ ᱠᱚ ᱵᱟᱲᱟᱭᱟ ᱚᱞᱚᱜ, ᱵᱟᱹᱠᱤ ᱦᱤᱱᱫᱤ, ᱤᱝᱞᱤᱥ ᱵᱟᱝ ᱮᱴᱟᱜ ᱛᱮᱢᱟ ᱵᱚᱱ ᱯᱟᱲᱦᱟᱣ ᱟᱠᱟᱱᱟ, ᱮᱱ ᱨᱮᱦᱚᱸ ᱟᱹᱰᱤ ᱦᱚᱲ ᱫᱚ ᱦᱤᱱᱫᱤ, ᱤᱝᱞᱤᱥ ᱦᱚᱸ ᱵᱟᱠᱚ ᱵᱟᱲᱟᱭᱟ, ᱛᱚᱵᱮ ᱯᱟᱹᱨᱥᱤ ᱛᱮ ᱚᱞᱚᱜ ᱫᱚ ᱟᱹᱰᱤ ᱪᱮᱦᱨᱟ ᱠᱚ ᱵᱟᱲᱟᱭᱟ, ᱟᱵᱚᱣᱟᱜ ᱪᱤᱠᱤ ᱛᱮ ᱚᱞᱚᱜ ᱫᱚ ᱟᱹᱰᱤ ᱪᱮᱦᱨᱟ ᱠᱚ ᱵᱟᱲᱟᱭᱟ᱾ ᱛᱚ ᱪᱤᱠᱤ ᱛᱮ ᱠᱷᱟᱱ ᱫᱚ ᱟᱵᱚᱣᱟᱜ ᱪᱮᱫ ᱨᱩᱞ ᱨᱮᱜᱩᱞᱮᱥᱚᱱ, ᱫᱤᱥᱚᱢ ᱪᱟᱞᱟᱣ ᱞᱟᱹᱜᱤᱫ ᱪᱮᱫ ᱨᱩᱞ ᱨᱮᱜᱩᱞᱮᱥᱚᱱ ᱢᱮᱱᱟᱜᱼᱟ, ᱪᱮᱫ ᱟᱵᱚ ᱞᱟᱹᱜᱤᱫ ᱢᱮᱱᱟᱜᱼᱟ, ᱚᱱᱟ ᱠᱚᱠᱚ ᱪᱮᱫ ᱡᱚᱝᱟ᱾ ᱚᱱᱟ ᱠᱷᱟᱹᱛᱤᱨ ᱦᱚᱸ ᱛᱤᱱ ᱡᱚᱦᱚᱜ ᱤᱧ ᱯᱨᱮᱥᱤᱰᱮᱱᱴ ᱤᱧ ᱵᱮᱱᱟᱣ ᱮᱱᱟᱹᱧ, ᱤᱧ ᱵᱟᱲᱟᱭᱟᱹᱧ ᱡᱮ ᱟᱵᱚᱨᱮᱱ ᱦᱚᱲ ᱫᱚ ᱨᱩᱞ ᱨᱮᱜᱩᱞᱮᱥᱚᱱ ᱵᱟᱝ ᱵᱟᱲᱟᱭ ᱛᱮ, ᱪᱮᱫ ᱦᱚᱸ ᱟᱹᱨᱤᱪᱟᱹᱞᱤ ᱫᱤᱥᱚᱢ ᱪᱟᱞᱟᱣ ᱨᱮᱭᱟᱜ ᱵᱟᱝ ᱵᱟᱲᱟᱭ ᱛᱮ ᱟᱹᱰᱤ ᱦᱚᱲ ᱵᱮᱜᱩᱱᱟᱹ ᱦᱚᱲ ᱠᱚᱦᱚᱸ ᱟᱵᱚᱣᱟᱜ ᱡᱮᱞ ᱠᱚᱨᱮ ᱠᱚ ᱛᱟᱦᱮᱸ ᱠᱟᱱᱟ᱾ ᱟᱫᱚ ᱤᱧ ᱫᱩᱧ ᱢᱮᱛᱟ ᱠᱚ ᱠᱟᱱᱟ ᱡᱮ ᱟᱞᱮᱨᱮᱱ ᱦᱚᱲ ᱫᱚ ᱟᱠᱚᱣᱟᱜ ᱯᱷᱟᱱᱰᱟᱢᱮᱱᱴᱟᱞ ᱨᱟᱭᱤᱴ ᱪᱮᱫ, ᱯᱷᱟᱱᱰᱟᱢᱮᱱᱴᱟᱞ ᱰᱤᱭᱩᱴᱤ ᱪᱮᱫ, ᱚᱱᱟ ᱦᱚᱸ ᱱᱤᱛ ᱦᱚᱸ ᱵᱟᱠᱚ ᱵᱟᱲᱟᱭᱟ᱾ ᱟᱯᱮ ᱡᱩᱫᱤ ᱚᱱᱟ ᱵᱟᱵᱚᱱ ᱪᱮᱫ ᱟᱠᱚᱣᱟ, ᱵᱟᱵᱚᱱ ᱵᱟᱲᱟᱭ ᱫᱟᱲᱮᱭᱟᱠᱚᱣᱟ, ᱪᱮᱠᱟᱛᱮ ᱚᱞ ᱱᱤᱛᱚᱜ ᱵᱷᱳᱨ ᱟᱵᱚ ᱡᱟᱦᱟᱸ ᱛᱤᱱᱟᱹᱜ ᱥᱤᱠᱷᱱᱟᱹᱛ ᱨᱮᱭᱟᱜ ᱠᱟᱛᱷᱟ, ᱩᱱᱠᱩ ᱠᱚ ᱩᱱᱟᱹᱜ ᱫᱩᱨ ᱵᱟᱵᱚ ᱥᱤᱠᱷᱱᱟᱹᱛ ᱫᱟᱲᱮᱭᱟᱠᱟᱣᱫᱟ᱾ ᱚᱱᱟ ᱠᱷᱟᱹᱛᱤᱨ ᱫᱚ ᱟᱠᱚᱣᱟᱜ ᱵᱷᱟᱥᱟ ᱛᱮ ᱡᱩᱫᱤ ᱵᱚᱱ ᱚᱱᱟ ᱵᱚᱱ ᱡᱟᱦᱟᱱᱟᱜ ᱨᱟᱭ ᱵᱚ ᱮᱢᱟ, ᱵᱟᱠᱷᱟᱱ ᱨᱩᱞ ᱨᱮᱜᱩᱞᱮᱥᱚᱱ ᱵᱚᱱ ᱵᱮᱱᱟᱣ ᱠᱟᱛᱮ ᱩᱱᱠᱩ ᱴᱷᱮᱱ ᱵᱚᱱ ᱥᱮᱴᱮᱨᱟ, ᱤᱱᱟᱹ ᱠᱷᱟᱱ ᱫᱚ ᱩᱱᱠᱩ ᱦᱚᱸᱠᱚ ᱵᱟᱲᱟᱭ ᱫᱟᱲᱮᱭᱟᱜᱼᱟ ᱟᱨ ᱟᱠᱚ ᱦᱚᱸ ᱡᱟᱦᱟᱱᱟᱜ ᱵᱮᱵᱟᱹᱲᱤᱡ ᱠᱟᱹᱢᱤ ᱴᱷᱮᱱ ᱠᱚ ᱥᱟᱦᱟᱜᱼᱟ᱾ ᱟᱨ ᱵᱟᱠᱷᱟᱱ ᱫᱚ ᱵᱮᱵᱟᱹᱲᱤᱡ ᱵᱟᱝ ᱠᱟᱹᱢᱤ ᱠᱟᱛᱮ ᱦᱚᱸ ᱢᱤᱢᱤᱫ ᱫᱷᱟᱣ ᱫᱚ ᱩᱱᱠᱩ ᱦᱚᱸ ᱚᱱᱟ ᱵᱮᱵᱟᱹᱲᱤᱡ ᱛᱮᱠᱚ ᱞᱮᱠᱷᱟ ᱠᱚᱛᱮ ᱠᱚ ᱤᱫᱤᱭᱮᱫ ᱠᱚᱣᱟ᱾ ᱚᱱᱟ ᱟᱹᱰᱤ ᱜᱮᱞᱮ ᱵᱤᱞᱤ ᱟᱠᱟᱱᱟ᱾ ᱟᱹᱰᱤ ᱜᱟᱱ ᱜᱮ ᱥᱚᱨᱠᱟᱨᱮ ᱟᱸᱡᱚᱢ ᱟᱠᱟᱫᱼᱟ᱾ ᱚᱱᱟ ᱢᱮᱱᱛᱮ ᱚᱱᱟ ᱴᱷᱟᱶ ᱨᱤᱧ ᱥᱮᱴᱮᱨ ᱟᱠᱟᱱ, ᱡᱟᱦᱟᱸ ᱜᱮ ᱟᱯᱮᱭᱟᱜ ᱥᱟᱱᱛᱟᱲ ᱦᱚᱯᱚᱱ ᱠᱚᱣᱟᱜ ᱜᱚᱨᱚᱡᱽ ᱫᱩᱞᱟᱹᱲ ᱟᱨ ᱡᱟᱦᱮᱨ ᱟᱭᱳ ᱢᱟᱨᱟᱝ ᱵᱩᱨᱩ ᱠᱚᱣᱟᱜ ᱛᱷᱩᱢ ᱜᱤᱧ ᱢᱟᱱᱟᱣᱟ᱾ ᱱᱚᱣᱟ ᱫᱚ ᱪᱤᱠᱟᱹᱛᱮ ᱤᱧ ᱫᱚ ᱚᱠᱟ ᱠᱷᱚᱱᱟᱜ ᱤᱧ ᱚᱯᱮᱞ ᱟᱠᱟᱱᱟ ᱟᱨ ᱚᱠᱟᱨᱤᱧ ᱥᱮᱴᱮᱨ ᱟᱠᱟᱱᱟ, ᱚᱱᱟ ᱫᱚ ᱩᱱᱠᱩᱣᱟᱜ ᱦᱚᱨ ᱰᱟᱦᱟᱨ, ᱩᱱᱠᱩᱣᱟᱜ ᱥᱩᱛᱩᱜ, ᱵᱚᱸᱜᱟ ᱵᱩᱨᱩ ᱠᱚᱣᱟᱜ ᱥᱩᱛᱩᱜ, ᱵᱚᱸᱜᱟ ᱵᱩᱨᱩ ᱠᱚᱣᱟᱜ ᱟᱹᱭᱩᱨ ᱫᱟᱲᱮ ᱜᱮ ᱟᱨ ᱟᱯᱮᱭᱟᱜ ᱜᱚᱨᱚᱡᱽ ᱫᱩᱞᱟᱹᱲ ᱜᱮ ᱱᱚᱰᱮ ᱫᱚ ᱥᱮᱴᱮᱨ ᱟᱠᱟᱱᱟ᱾